ᱮ ᱢᱟᱥᱩ᱾ ᱦᱮᱸ, ᱦᱤᱞᱤ᱾ ᱛᱤᱱ ᱨᱮᱢ ᱦᱮᱡ ᱮᱱᱟ ᱦᱚᱥᱯᱤᱴᱟᱞ ᱠᱷᱚᱱ ᱫᱚ? ᱱᱤᱛᱚᱜ ᱜᱤᱧ ᱦᱮᱡ ᱟᱠᱟᱱᱟ, ᱵᱩᱡᱷᱟᱹᱣ ᱥᱮ? ᱚ, ᱱᱤᱛᱚᱜ ᱜᱮ ᱵᱟᱝ? ᱦᱳᱭ, ᱱᱤᱛᱚᱜ ᱜᱮ᱾ ᱟᱨ ᱨᱟᱡᱟ ᱵᱟᱹᱵᱩ ᱫᱚᱢ ᱚᱠᱟ ᱠᱮᱫᱮᱭᱟ? ᱨᱟᱡᱟ ᱵᱟᱹᱵᱩ ᱫᱚ ᱚᱲᱟᱜ ᱨᱤᱧ ᱵᱟᱹᱜᱤ ᱦᱚᱴᱚ ᱠᱟᱣᱫᱮᱭᱟ᱾ ᱚᱲᱟᱜ ᱨᱮᱢ ᱵᱟᱹᱜᱤ ᱦᱚᱴᱚ ᱠᱟᱣᱫᱮᱭᱟ? ᱦᱳᱭ᱾ ᱛᱚ ᱴᱷᱤᱠ ᱜᱮ, ᱴᱷᱤᱠ ᱴᱷᱟᱠ ᱜᱮ ᱵᱩᱡᱷᱟᱹᱜ ᱠᱟᱱᱟ? ᱦᱚᱸ, ᱴᱷᱤᱠ ᱜᱮᱭᱟ, ᱨᱟᱱᱤᱧ ᱟᱹᱜᱩᱣᱟᱫᱮᱭᱟ᱾ ᱟᱪᱪᱷᱟ᱾ ᱟᱫᱚ ᱠᱟᱛᱷᱟ ᱫᱚ ᱪᱮᱫ ᱢᱟᱥᱮ? ᱦᱮᱸ᱾ ᱱᱚᱜᱼᱚᱭ ᱱᱚᱣᱟ ᱜᱟᱹᱰᱤ ᱠᱟᱹᱴᱷᱤ ᱟᱹᱜᱩ ᱦᱚᱴᱚ ᱜᱤᱧ ᱦᱮᱡ ᱞᱮᱱᱟ᱾ ᱚ, ᱜᱟᱹᱰᱤ ᱠᱟᱹᱴᱷᱤ᱾ ᱟᱨ ᱜᱟᱹᱰᱤ ᱫᱚᱢ ᱚᱠᱟ ᱠᱮᱜᱼᱟ? ᱜᱟᱹᱰᱤ ᱫᱚ ᱦᱤᱞᱤ ᱠᱩᱰᱟᱹᱢ ᱥᱮᱫ ᱨᱤᱧ ᱫᱚᱦᱚ ᱦᱚᱴᱚ ᱠᱟᱜᱼᱟ᱾ ᱠᱩᱰᱟᱹᱢ ᱥᱮᱫ ᱨᱮ ᱵᱟᱝ? ᱦᱳᱭ᱾ ᱚ ᱦᱚᱸ᱾ ᱱᱚᱛᱮ ᱵᱟᱢ ᱟᱹᱜᱩ ᱞᱮᱜᱼᱟ? ᱦᱮᱸ? ᱱᱚᱛᱮ ᱵᱟᱢ ᱟᱹᱜᱩ ᱠᱟᱜᱼᱟ? ᱱᱚᱛᱮ? ᱦᱳᱭ᱾ ᱱᱚᱛᱮ ᱫᱚ ᱠᱩᱰᱟᱹᱢ ᱥᱮᱱ ᱛᱮᱜᱤᱧ ᱦᱮᱡ ᱮᱱᱟ ᱥᱮ᱾ ᱟᱫᱚ ᱚᱱᱛᱮ ᱨᱮᱜᱤᱧ ᱛᱤᱸᱜᱩ ᱦᱚᱴᱚ ᱠᱮᱫ ᱛᱮ ᱪᱟᱹᱵᱤ ᱦᱚᱴᱚ ᱠᱮᱫᱟᱹᱧ, ᱦᱮᱸ᱾ ᱪᱟᱹᱵᱤ ᱠᱟᱛᱮᱫ ᱠᱟᱹᱴᱷᱤ ᱛᱤᱧ ᱞᱟᱹᱭᱮᱜᱼᱟ, ᱦᱟᱯᱮ ᱦᱤᱞᱤ ᱠᱟᱹᱴᱷᱤᱧ ᱤᱫᱤ ᱦᱚᱴᱚ ᱟᱭ ᱜᱮ᱾ ᱱᱮ᱾ ᱵᱟᱝᱟ, ᱵᱟᱝᱟ᱾ ᱟᱫᱚ? ᱤᱧ ᱫᱚ ᱵᱟᱹᱧ ᱴᱷᱮᱞᱟᱣ ᱟᱹᱜᱩ ᱫᱟᱲᱮᱭᱟᱜᱼᱟ ᱦᱟᱸᱜ᱾ ᱴᱷᱮᱞᱟᱣ ᱟᱹᱜᱩ ᱦᱚᱴᱚ ᱠᱟᱜ ᱢᱮᱥᱮ, ᱚᱱᱟ ᱥᱟᱢᱱᱟ ᱥᱮᱫ ᱨᱮᱜᱮ᱾ ᱴᱷᱮᱞᱟᱣ ᱟᱹᱜᱩᱭ? ᱠᱩᱰᱟᱹᱢ ᱨᱮᱫᱚ ᱚᱠᱚᱭ ᱫᱚᱦᱚ ᱫᱚᱭ ᱞᱟᱹᱭᱟᱫ ᱢᱮᱭᱟ ᱟᱢ ᱫᱚ? ᱫᱩ ᱪᱟᱞᱟᱜ ᱢᱮ, ᱫᱩ ᱟᱹᱜᱩ ᱜᱚᱫ ᱠᱟᱜ ᱢᱮ, ᱤᱧ ᱦᱟᱸᱜ ᱵᱟᱹᱧ ᱡᱟᱦᱟᱸᱭ ᱜᱮ ᱵᱟᱠᱷᱟᱡ ᱟᱹᱜᱩ ᱞᱮᱭᱟ ᱠᱚᱢ ᱱᱟ ᱠᱟᱹᱴᱷᱤ ᱛᱮ᱾ ᱡᱟᱦᱟᱸᱭ ᱫᱚ ᱚᱠᱚᱭ ᱞᱟᱹᱭᱟᱭᱟ, ᱟᱢ ᱜᱮ ᱢᱮᱱᱟᱢ ᱫᱚ ᱱᱚᱰᱮ ᱫᱚ᱾ ᱫᱩ ᱪᱟᱞᱟᱜ ᱢᱮ ᱫᱩ᱾ ᱟᱨᱦᱚᱸᱧ ᱴᱷᱮᱞᱟᱣ ᱟᱹᱜᱩᱭᱟ? ᱦᱳᱭ, ᱴᱷᱮᱞᱟᱣ ᱟᱹᱜᱩᱭ ᱢᱮ, ᱱᱚᱣᱟ ᱤᱭᱟᱹ ᱥᱟᱢᱱᱟ ᱥᱮᱫ ᱨᱮ ᱫᱚᱦᱚ ᱠᱟᱜ ᱢᱮ᱾ ᱪᱮᱫ ᱤᱧ ᱪᱤᱠᱟᱹᱭᱟ ᱢᱟᱥᱮ? ᱪᱤᱠᱟᱹᱛᱮ ᱦᱤᱞᱤ ᱫᱩᱧ ᱵᱟᱲᱟᱭ ᱦᱚᱪᱚᱭᱟ ᱢᱟᱥᱮ ᱡᱮ ᱜᱟᱹᱰᱤ ᱫᱚ ᱟᱫᱚ ᱵᱟᱹᱱᱩᱜᱼᱟ ᱢᱮᱱᱛᱮ? ᱠᱩᱰᱟᱹᱢ ᱥᱮᱫ ᱨᱮ ᱮᱲᱮ ᱠᱟᱛᱮᱧ ᱞᱟᱹᱭ ᱠᱮᱜᱼᱟ᱾ ᱵᱷᱟᱹᱵᱤ ᱞᱮᱜᱼᱟᱹᱧ ᱠᱩᱰᱟᱹᱢ ᱥᱮᱫ ᱨᱮ ᱞᱟᱹᱭ ᱠᱟᱛᱮᱫ ᱤᱧ ᱫᱩᱧ ᱩᱴᱷᱟᱹᱜᱼᱟ, ᱯᱩᱪᱩᱡᱚᱜ ᱟᱹᱧ, ᱱᱚᱣᱟ ᱠᱟᱹᱴᱷᱤ ᱛᱮᱫ ᱤᱧ ᱵᱟᱹᱜᱤ ᱦᱚᱴᱚ ᱟᱭᱟ᱾ ᱢᱮᱱᱠᱷᱟᱱ ᱪᱤᱠᱟᱹᱛᱤᱧ ᱞᱟᱹᱭᱟᱭᱟ ᱜᱟᱹᱰᱤ ᱫᱩᱧ ᱠᱩᱢᱵᱽᱲᱩ ᱦᱚᱪᱚ ᱠᱟᱜᱼᱟ? ᱦᱟᱯᱮ ᱫᱩᱥᱨᱟᱹᱧ ᱢᱮᱛᱟᱭᱟ, ᱱᱚᱜᱼᱚᱭ ᱠᱟᱹᱴᱷᱤ ᱜᱮ ᱵᱟᱹᱧ ᱴᱷᱮᱞᱟᱣ ᱫᱟᱲᱮᱭᱟᱜ ᱠᱟᱱᱟ, ᱴᱷᱮᱞᱟᱣ ᱦᱚᱪᱚ ᱠᱚᱢ ᱦᱟᱸᱜ, ᱤᱧ ᱫᱚ ᱟᱹᱰᱤ ᱡᱳᱨ ᱴᱟᱺᱰᱤ ᱡᱚᱝ ᱩᱥᱩᱨᱤᱧ ᱠᱟᱱᱟ᱾ ᱚᱱᱠᱟᱧ ᱞᱟᱹᱭᱟᱭᱟ ᱡᱟᱦᱟᱸ ᱟᱠᱟᱱ ᱜᱮ᱾ ᱮ ᱦᱤᱞᱤ, ᱮ ᱦᱤᱞᱤ᱾ ᱪᱮᱫ? ᱦᱤᱞᱤ, ᱱᱚᱜᱼᱚᱭ ᱞᱚᱜᱚᱱ ᱠᱟᱹᱴᱷᱤ ᱥᱟᱵ ᱢᱮ, ᱤᱧ ᱟᱹᱰᱤ ᱡᱳᱨ ᱞᱟᱡ ᱦᱟᱹᱥᱩᱧ ᱠᱟᱱᱟ, ᱤᱧ ᱠᱟᱹᱴᱤᱡ ᱴᱟᱺᱰᱤ ᱡᱚᱝ ᱤᱧ ᱥᱮᱱᱚᱜᱼᱟ᱾ ᱟᱨ ᱜᱟᱹᱰᱤ ᱵᱟᱢ ᱟᱹᱜᱩ ᱦᱚᱴᱚ ᱠᱟᱜᱼᱟ? ᱮ ᱦᱤᱞᱤ, ᱠᱩᱰᱟᱹᱢ ᱨᱮ ᱦᱮᱱᱟᱜᱼᱟ, ᱚᱸᱰᱮ ᱠᱷᱚᱡ ᱡᱟᱦᱟᱸᱭ ᱜᱮ ᱟᱹᱜᱩ ᱦᱚᱪᱚ ᱠᱚᱢ ᱥᱮ᱾ ᱟᱨᱦᱚᱸ ᱚᱠᱚᱭ ᱢᱩᱡᱽᱨᱤ ᱠᱟᱛᱮᱧ ᱟᱹᱜᱩ ᱦᱚᱪᱚᱭᱟ ᱞᱟᱹᱭ ᱢᱮᱥᱮ? ᱟᱨ ᱦᱟᱺᱰᱤ ᱡᱩ ᱯᱩᱭᱥᱟᱹᱧ ᱮᱢᱟᱭ ᱞᱮᱱᱟ᱾ ᱟᱢ ᱜᱮ ᱤᱫᱤ ᱞᱮᱜᱼᱟᱢ, ᱟᱢ ᱜᱮ ᱟᱹᱜᱩ ᱦᱚᱴᱚ ᱠᱟᱜ ᱢᱮ ᱫᱩ᱾ ᱮ ᱦᱤᱞᱤ, ᱠᱟᱛᱷᱟ ᱵᱩᱡᱷᱟᱹᱣ ᱢᱮ ᱱᱟᱦᱟᱜ, ᱱᱟᱦᱟᱜ ᱠᱟᱹᱴᱷᱤ ᱤᱧ ᱠᱟᱹᱴᱷᱤ ᱠᱚ ᱵᱟᱹᱧ ᱤᱫᱤᱭᱟ, ᱟᱢ ᱱᱟ᱾ ᱪᱮᱫ ᱞᱮᱠᱟᱢ ᱥᱚ ᱠᱟᱱᱟ, ᱯᱟᱹᱣᱨᱟᱹᱢ ᱧᱩ ᱠᱟᱜᱼᱟ ᱥᱮ ᱪᱮᱫ? ᱦᱮᱸ? ᱯᱟᱹᱣᱨᱟᱹ, ᱯᱟᱹᱣᱨᱟᱹ ᱜᱮ ᱥᱚᱧ ᱠᱟᱱᱟ᱾ ᱯᱟᱹᱣᱨᱟᱹ, ᱯᱟᱹᱣᱨᱟᱹ? ᱯᱟᱹᱣᱨᱟᱹ ᱵᱟᱝᱟ, ᱵᱟᱝᱟ, ᱤᱧ ᱫᱚ ᱵᱟᱹᱧ ᱧᱩ ᱠᱟᱜᱼᱟ᱾ ᱵᱟᱝᱟ, ᱵᱟᱝᱟ, ᱤᱧ ᱫᱚ ᱵᱟᱹᱧ ᱧᱩ ᱠᱟᱜᱼᱟ᱾ ᱭᱟ, ᱥᱚ ᱠᱟᱱ ᱫᱚ᱾ ᱵᱟᱝᱟ, ᱵᱟᱹᱧ ᱧᱩ ᱠᱟᱜᱼᱟ ᱤᱧ ᱫᱚ᱾ ᱟᱢ ᱥᱟᱹᱨᱤ ᱞᱟᱹᱭ ᱢᱮᱥᱮ, ᱯᱟᱹᱣᱨᱟᱹᱢ ᱧᱩ ᱠᱟᱜᱼᱟ ᱥᱮ ᱵᱟᱝ? ᱵᱟᱝᱟ, ᱤᱧ ᱫᱚ ᱵᱟᱹᱧ ᱧᱩ ᱠᱟᱜᱼᱟ᱾ ᱟᱫᱚ ᱥᱚ ᱠᱟᱱ ᱫᱚ᱾ ᱢᱟ, ᱨᱚᱲ ᱢᱮ, ᱨᱚᱲ ᱢᱮ, ᱨᱚᱲ ᱢᱮ᱾ ᱪᱮᱫ ᱤᱧ ᱨᱚᱲᱟ? ᱥᱚᱛᱚ ᱞᱟᱹᱭ ᱢᱮ, ᱧᱩ ᱠᱟᱜ ᱟᱢ ᱥᱮ? ᱵᱟᱢ ᱯᱟᱹᱛᱭᱟᱹᱜ ᱠᱟᱱᱟ ᱵᱟᱝ? ᱦᱟᱯᱮ, ᱦᱤᱞᱤ, ᱟᱞᱚ, ᱴᱟᱴᱠᱟ ᱟᱞᱚᱢ ᱨᱟᱹᱜᱤᱜᱼᱟ, ᱦᱳᱭ᱾ ᱢᱤᱫ ᱜᱤᱞᱟᱹᱥ, ᱢᱤᱫ ᱜᱤᱞᱟᱹᱥ ᱤᱧ ᱧᱩ ᱠᱟᱜᱼᱟ᱾ ᱢᱤᱫ ᱜᱤᱞᱟᱹᱥ? ᱢᱤᱫ ᱜᱤᱞᱟᱹᱥ ᱛᱮ ᱚᱱᱠᱟᱢ ᱥᱚᱣᱟ ᱵᱟ? ᱢᱤᱫ ᱜᱤᱞᱟᱹᱥ ᱜᱮ, ᱡᱟᱹᱥᱛᱤ ᱵᱟᱝᱟ᱾ ᱱᱟᱦᱟᱜ ᱦᱮᱸ, ᱴᱷᱤᱠ ᱜᱮᱭᱟ, ᱟᱢ ᱟᱹᱜᱩᱭ ᱛᱤᱧ ᱢᱮ ᱜᱟᱹᱰᱤ ᱫᱚ᱾ ᱜᱟᱹᱰᱤᱧ ᱟᱹᱜᱩᱭᱟ? ᱦᱳᱭ᱾ ᱡᱟᱦᱟᱸᱭ ᱜᱮ ᱟᱹᱜᱩ ᱦᱚᱪᱚ ᱠᱚᱢ ᱥᱮ, ᱤᱧ ᱫᱩᱧ ᱥᱮᱱᱚᱜ ᱠᱟᱱᱟ᱾ ᱟᱢ ᱜᱟᱹᱰᱤ ᱵᱟᱢ ᱟᱹᱜᱩᱭᱟ ᱢᱟᱱᱮ ᱚᱠᱟᱨᱮᱢ ᱮᱠᱥᱤᱰᱮᱱᱴ ᱠᱟᱜᱼᱟ ᱯᱟᱪᱮ? ᱵᱟᱝᱟ ᱦᱤᱞᱤ, ᱵᱟᱹᱧ ᱮᱠᱥᱤᱰᱮᱱᱴ ᱠᱟᱜᱼᱟ᱾ ᱯᱟᱪᱮ ᱚᱠᱟ ᱠᱚᱨᱮᱢ ᱵᱷᱤᱸᱫᱟᱹᱲ ᱠᱟᱱᱟ? ᱵᱷᱤᱸᱫᱟᱹᱲ ᱦᱚᱸ ᱵᱟᱝᱟ᱾ ᱵᱚᱛᱚᱨ ᱛᱮ ᱵᱟᱢ ᱟᱹᱜᱩᱭᱟ ᱯᱟᱪᱮ? ᱵᱷᱤᱸᱫᱟᱹᱲ ᱠᱚᱜ ᱠᱷᱟᱱᱤᱧ ᱯᱩᱴᱩᱨ ᱠᱚᱜ ᱟᱹᱧ ᱪᱮ? ᱱᱮ, ᱵᱟᱝᱟ, ᱵᱟᱝᱟ, ᱟᱢ ᱜᱮ ᱟᱹᱜᱩ ᱢᱮ, ᱦᱤᱡᱩᱜ ᱢᱮ, ᱦᱤᱡᱩᱜ ᱢᱮ, ᱚᱠᱟ ᱠᱩᱲᱟᱹᱢ ᱨᱮᱢ ᱫᱚᱦᱚ ᱟᱠᱟᱫ ᱟᱢ ᱞᱟᱹᱭ ᱢᱮ᱾ ᱮ ᱦᱤᱞᱤ, ᱪᱟᱞᱟᱣ ᱦᱚᱪᱚᱧ ᱱᱟᱦᱟᱜ ᱠᱟᱹᱴᱷᱤ ᱨᱮ᱾ ᱟᱨ ᱠᱟᱹᱴᱷᱤ ᱠᱚ ᱥᱟᱵ ᱢᱮ ᱟᱨ ᱦᱤᱡᱩᱜ ᱢᱮ, ᱚᱠᱟ ᱠᱩᱲᱟᱹᱢ ᱨᱮ ᱫᱚᱦᱚ ᱠᱟᱜ ᱤᱧ ᱢᱮᱫ ᱛᱮ ᱢᱟᱲᱟᱝ ᱧᱮᱞ ᱟᱹᱜᱩᱭᱟ᱾ ᱤᱧ ᱫᱚ ᱪᱟᱞᱟᱣ ᱦᱚᱪᱚᱧ ᱢᱮ᱾ ᱚᱠᱟ ᱛᱮᱢ ᱪᱟᱞᱟᱜ ᱠᱟᱱᱟ? ᱢᱮᱫ ᱛᱮ ᱢᱟᱲᱟᱝ ᱧᱮᱞ ᱟᱹᱜᱩᱭ ᱞᱟᱹᱜᱤᱫ ᱜᱟᱹᱰᱤ ᱫᱚᱦᱚ ᱠᱟᱜᱼᱟ ᱥᱮ ᱵᱟᱝᱟ? ᱦᱮᱸ, ᱫᱮᱞᱟ, ᱫᱮᱞᱟ᱾ ᱮ ᱵᱟᱥᱩ, ᱦᱮᱸ? ᱜᱟᱹᱰᱤ, ᱜᱟᱹᱰᱤ ᱫᱚ ᱩᱠᱩᱨᱤᱡ? ᱜᱟᱹᱰᱤ ᱫᱚ? ᱦᱚᱸ? ᱚᱱᱛᱮ ᱢᱟᱲᱟᱝ᱾ ᱩᱠᱩᱨᱤᱡ, ᱩᱠᱩᱨᱤᱡ, ᱜᱟᱹᱰᱤ ᱩᱠᱩᱨᱤᱡ? ᱦᱟᱯᱮᱧ ᱧᱮᱞᱮᱫ᱾ ᱚᱸᱰᱮ ᱫᱚ ᱪᱮᱫ ᱮᱢ ᱩᱭᱩᱝᱮᱜᱼᱟ? ᱜᱟᱹᱰᱤ ᱫᱚ ᱚᱱᱟ ᱵᱷᱩᱜᱟᱹᱜ ᱠᱚᱨᱮ ᱛᱟᱦᱮᱱᱟ ᱥᱮ ᱪᱮᱫ? ᱜᱟᱹᱰᱤ ᱯᱟᱞᱮ ᱱᱚᱰᱮ ᱛᱚᱯᱟ ᱠᱚᱜ ᱠᱷᱟᱱ᱾ ᱛᱚᱯᱟ ᱠᱚᱜ ᱠᱷᱟᱱ? ᱱᱚᱰᱮ ᱫᱚ ᱚᱠᱟᱨᱮ ᱠᱷᱟᱲᱟᱢ ᱧᱮᱞᱮᱫ ᱛᱮᱢ ᱛᱚᱯᱟ ᱦᱚᱪᱚᱭᱮᱫᱼᱟ ᱜᱟᱹᱰᱤ ᱫᱚ? ᱜᱟᱹᱰᱤ ᱦᱤᱞᱤ᱾ ᱦᱮᱸ? ᱜᱟᱹᱰᱤ ᱱᱚᱰᱮ ᱜᱤᱧ ᱫᱚᱦᱚ ᱞᱮᱫᱼᱟ᱾ ᱱᱚᱰᱮ ᱜᱮᱢ ᱫᱚᱦᱚ ᱞᱮᱫᱼᱟ? ᱟᱫᱚ ᱚᱠᱚᱭ ᱤᱫᱤ ᱠᱮᱜᱼᱟ? ᱯᱟᱞᱮ ᱟᱵᱚ ᱩᱱᱤ ᱨᱩᱵᱤ ᱠᱩᱢᱵᱽᱲᱩ᱾ ᱨᱩᱵᱤ ᱠᱩᱢᱵᱽᱲᱩ? ᱦᱮᱸ? ᱱᱤᱛ ᱜᱮᱞᱟᱝ ᱜᱟᱞᱢᱟᱨᱟᱣᱮᱫ ᱛᱟᱦᱮᱸ ᱦᱟᱸᱰᱮ, ᱟᱨ ᱱᱤᱛ ᱚᱸᱰᱮ ᱛᱮᱜᱮ ᱠᱚ ᱤᱫᱤ ᱜᱚᱫᱟ ᱡᱟᱦᱟᱸᱭ᱾ ᱨᱩᱵᱤ ᱟᱹᱰᱤ ᱡᱳᱨᱮ ᱠᱩᱢᱵᱽᱲᱩ, ᱩᱱᱤ ᱦᱚᱲᱟᱜ ᱜᱟᱹᱰᱤ ᱠᱚ ᱧᱟᱢ ᱞᱮᱠᱷᱟᱱ ᱜᱮ ᱤᱫᱤ ᱠᱟᱛᱮ ᱟᱹᱠᱷᱨᱤᱧᱟᱭ᱾ ᱯᱟᱞᱮ ᱤᱫᱤ ᱠᱮᱜᱼᱟ᱾ ᱤᱫᱤ ᱜᱚᱫ ᱜᱮᱭᱟ ᱠᱚ᱾ ᱟᱢ ᱞᱟᱹᱭ ᱢᱮ, ᱜᱟᱹᱰᱤᱢ ᱛᱤᱸᱜᱩ ᱞᱮᱜᱼᱟ ᱥᱮ ᱠᱷᱟᱹᱞᱤ ᱜᱮᱢ ᱞᱟᱹᱭᱮᱜᱼᱟ? ᱦᱳᱭ, ᱛᱤᱸᱜᱩ ᱞᱮᱜ ᱱᱚᱰᱮ ᱜᱮ᱾ ᱟᱫᱚ ᱩᱠᱩᱨᱤᱡ ᱜᱟᱹᱰᱤ ᱫᱚ? ᱚᱠᱟᱭᱮᱱᱟ ᱵᱟᱹᱧ ᱞᱟᱹᱭ ᱫᱟᱲᱮᱭᱟᱜᱼᱟ᱾ ᱥᱟᱹᱨᱤ ᱥᱟᱹᱨᱤ ᱞᱟᱹᱭ ᱢᱮ᱾ ᱥᱟᱹᱨᱤ ᱦᱤᱞᱤ, ᱵᱟᱥᱩ, ᱥᱟᱹᱨᱤ᱾ ᱚᱠᱟ ᱠᱟᱜ ᱟᱢ ᱜᱟᱹᱰᱤ ᱞᱟᱹᱭ ᱢᱮ᱾ ᱚᱠᱟ ᱠᱟᱜ ᱟᱹᱧ? ᱱᱚᱰᱮᱧ ᱛᱤᱸᱜᱩ ᱞᱮᱜ ᱤᱧ ᱞᱟᱹᱭᱮᱫ ᱫᱚ᱾ ᱵᱟᱝ, ᱟᱢ ᱡᱟᱦᱟᱱᱟᱜ ᱜᱮ ᱜᱟᱹᱰᱤ ᱨᱮᱱᱟᱜ ᱮᱢ ᱚᱥᱩᱵᱤᱫᱷᱟ ᱦᱚᱪᱚ ᱠᱟᱜᱼᱟ᱾ ᱟᱢ ᱜᱟᱹᱰᱤ ᱜᱮ ᱵᱟᱢ ᱥᱮᱴᱮᱨ ᱠᱟᱜᱼᱟ ᱱᱚᱰᱮ᱾ ᱵᱟᱝᱟ ᱦᱤᱞᱤ, ᱱᱮ, ᱤᱧ ᱠᱟᱹᱴᱤᱡ ᱴᱟᱺᱰᱤ ᱡᱚᱝ ᱤᱧ ᱥᱮᱱᱚᱜᱼᱟ ᱱᱚᱣᱟ᱾ ᱴᱟᱺᱰᱤ ᱡᱚᱝ ᱩᱥᱩᱨᱮᱫ ᱢᱮᱭᱟ ᱠᱚ? ᱱᱚᱰᱮ ᱜᱟᱹᱰᱤ ᱫᱚ ᱵᱟᱢ ᱧᱟᱢᱮᱫ ᱛᱤᱧᱟᱹ, ᱴᱟᱺᱰᱤ ᱡᱚᱝ ᱩᱥᱩᱨᱮᱫ ᱢᱮᱭᱟ᱾ ᱟᱞᱚᱢ ᱨᱟᱹᱜᱤᱜᱼᱟ ᱦᱤᱞᱤ᱾ ᱥᱟᱹᱨᱤ ᱦᱤᱞᱤᱧ ᱟᱹᱜᱩ ᱞᱮᱜᱼᱟ, ᱤᱧ ᱵᱟᱹᱧ ᱞᱟᱹᱭ ᱫᱟᱲᱮᱭᱟᱜᱼᱟ᱾ ᱟᱫᱚ ᱜᱟᱹᱰᱤ ᱫᱚ ᱩᱠᱩᱨᱤᱡ ᱛᱮ? ᱜᱚᱡ ᱟᱢ ᱥᱮ? ᱦᱟᱯᱮ, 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 ᱦᱟᱯᱮ᱾ ᱜᱟᱹᱰᱤ ᱠᱩᱰᱟᱹᱢ᱾ ᱦᱤᱞᱤ, ᱫᱟᱞ, ᱫᱟᱞ᱾ ᱞᱟᱹᱭ ᱟᱢ ᱥᱮ, ᱫᱟᱞ, ᱫᱟᱞ, ᱞᱟᱹᱭ ᱟᱢ ᱥᱮ᱾ ᱫᱟᱞ, ᱫᱟᱞ ᱫᱚ ᱵᱟᱝ᱾ ᱞᱟᱹᱭ ᱢᱮ, ᱞᱟᱹᱭ ᱢᱮ, ᱞᱟᱹᱭ ᱢᱮ᱾ ᱞᱟᱹᱭ ᱢᱮ, ᱜᱟᱹᱰᱤ ᱚᱠᱟ ᱟᱠᱟᱫ ᱛᱤᱧᱟᱹ, ᱞᱚᱜᱚᱱ ᱞᱟᱹᱭ ᱢᱮ᱾ ᱦᱟᱯᱮ, ᱟᱲᱟᱜ ᱤᱧ ᱢᱮ, ᱜᱩᱡᱩᱜ ᱟᱹᱧ ᱦᱤᱞᱤ᱾ ᱜᱚᱡᱚᱜ ᱢᱮ, ᱞᱟᱹᱭ ᱢᱮ ᱟᱲᱟᱝ᱾ ᱞᱟᱹᱭ, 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 ᱞᱟᱹᱭ᱾ ᱱᱚᱛᱮ ᱢᱮ᱾ ᱞᱟᱹᱭ ᱢᱮ ᱞᱚᱜᱚᱱ᱾ ᱞᱟᱹᱭ᱾ ᱥᱟᱦᱮᱫ ᱞᱟᱹᱜᱤᱫ᱾ ᱦᱮᱸ ᱨᱮ, ᱜᱟᱹᱰᱤᱢ ᱚᱠᱟ ᱟᱠᱟᱫ ᱛᱤᱧᱟ, ᱞᱚᱜᱚᱱ ᱞᱟᱹᱭ ᱢᱮ᱾ ᱦᱟᱯᱮ, ᱱᱮ ᱨᱮᱜᱤᱧ ᱜᱚᱡ ᱠᱚᱜᱼᱟ ᱦᱤᱞᱤ᱾ ᱥᱟᱹᱨᱤ ᱠᱟᱛᱷᱟᱧ ᱞᱟᱹᱭᱮᱜᱼᱟ ᱦᱤᱞᱤ᱾ ᱥᱟᱹᱨᱤ ᱠᱟᱛᱷᱟᱧ ᱞᱟᱹᱭᱮᱜᱼᱟ ᱦᱤᱞᱤ᱾ ᱦᱮᱸ? ᱥᱟᱹᱨᱤ ᱠᱟᱛᱷᱟᱧ ᱞᱟᱹᱭᱮᱜᱼᱟ ᱦᱤᱞᱤ᱾ ᱪᱮᱫ? ᱥᱟᱹᱨᱤ ᱠᱟᱛᱷᱟᱧ ᱞᱟᱹᱭᱮᱜᱼᱟ ᱦᱤᱞᱤ᱾ ᱭᱟᱢ ᱨᱟᱜᱮᱜᱼᱟ ᱪᱮᱫᱟᱜ? ᱞᱟᱹᱭ ᱢᱮ, ᱪᱮᱫ ᱥᱟᱹᱨᱤ ᱠᱟᱛᱷᱟ? ᱦᱟᱯᱮ, ᱨᱟᱜ ᱦᱚᱪᱚᱧ ᱢᱮ᱾ ᱫᱩᱠ ᱠᱟᱛᱷᱟᱧ ᱩᱭᱦᱟᱹᱨ ᱧᱟᱢ ᱠᱟᱜᱼᱟ᱾ ᱥᱟᱹᱨᱤ ᱠᱟᱛᱷᱟᱧ ᱞᱟᱹᱭᱮᱜᱼᱟ᱾ ᱩᱭᱦᱟᱹᱨ ᱧᱟᱢ ᱠᱮᱫ ᱠᱷᱟᱱ ᱫᱩᱠ ᱵᱚᱞᱚ ᱟᱹᱫᱤᱧᱟ ᱢᱚᱱᱮ ᱵᱷᱤᱛᱤᱨ ᱨᱮ᱾ ᱨᱟᱜ ᱦᱚᱪᱚᱧ ᱢᱮ ᱱᱟᱥᱮᱱᱟᱜ᱾ ᱭᱟ, ᱜᱟᱹᱰᱤ ᱠᱟᱛᱷᱟ ᱞᱟᱹᱭ ᱢᱮ᱾ ᱦᱟᱯᱮ᱾ ᱥᱟᱹᱨᱤ ᱠᱟᱛᱷᱟ ᱫᱚ ᱦᱩᱭᱩᱜ ᱠᱟᱱᱟ, ᱦᱮᱸ᱾ ᱟᱞᱮ ᱨᱟᱡᱟ ᱵᱟᱹᱵᱩ ᱦᱮᱸ᱾ ᱡᱮ ᱰᱟᱠᱛᱚᱨ ᱠᱷᱟᱱᱟᱧ ᱤᱫᱤᱭᱮ ᱠᱟᱱ ᱛᱟᱦᱮᱸᱫ᱾ ᱦᱳᱭ᱾ ᱤᱫᱤ ᱠᱮᱫᱮᱭᱟᱹᱧ᱾ ᱦᱳᱭ᱾ ᱤᱫᱤ ᱠᱟᱛᱮ ᱨᱟᱱ ᱠᱚᱞᱤᱧ ᱠᱤᱨᱤᱧ ᱠᱮᱜᱼᱟ᱾ ᱟᱫᱚᱞᱤᱧ ᱨᱩᱣᱟᱹᱲ ᱠᱟᱱᱟ᱾ ᱦᱮᱸ, ᱦᱩᱭᱱᱟ? ᱦᱮᱸ᱾ ᱨᱩᱣᱟᱹᱲ ᱠᱟᱱ ᱚᱠᱛᱚ ᱚᱱᱟ ᱯᱟᱹᱨᱣᱟᱹ ᱵᱷᱟᱹᱴᱤ ᱨᱮ, ᱦᱮᱞᱟ, ᱚᱱᱟ ᱯᱟᱹᱨᱣᱟᱹ ᱵᱷᱟᱹᱴᱤ ᱨᱮ ᱠᱟᱹᱴᱤᱡ ᱚᱱᱟ ᱢᱤᱫ ᱜᱤᱞᱟᱹᱥ ᱯᱟᱹᱨᱣᱟᱹ ᱧᱩᱧ ᱵᱚᱞᱚᱭᱮᱱᱟ᱾ ᱜᱟᱹᱰᱤ ᱫᱚ ᱥᱚᱲᱚᱠ ᱨᱤᱧ ᱛᱤᱸᱜᱩ ᱦᱚᱴᱚ ᱠᱮᱜᱼᱟ᱾ ᱪᱟᱹᱵᱤ ᱦᱚᱸᱧ ᱪᱟᱹᱵᱤ ᱠᱟᱜᱼᱟ ᱱᱚᱜᱼᱚᱭ᱾ ᱯᱟᱹᱨᱣᱟᱹ ᱧᱩ ᱦᱩᱭ ᱠᱷᱚᱱ ᱚᱰᱚᱠᱚᱜ ᱛᱮᱜᱮ ᱜᱟᱹᱰᱤ ᱫᱚ ᱵᱟᱹᱱᱩᱜᱼᱟ᱾ ᱜᱟᱹᱰᱤ ᱵᱟᱹᱱᱩᱜᱼᱟ? ᱟᱫᱚ ᱨᱟᱡᱟ ᱵᱟᱹᱵᱩ ᱫᱚ ᱪᱤᱠᱟᱹᱛᱮᱢ ᱟᱹᱜᱩ ᱠᱮᱫᱮᱭᱟ? ᱟᱫᱚ ᱮᱴᱟᱜ ᱦᱚᱲᱟᱜ ᱜᱟᱹᱰᱤ ᱛᱮ ᱫᱮᱡ ᱠᱟᱛᱮ ᱞᱤᱧ ᱦᱮᱡ ᱮᱱᱟ᱾ ᱵᱟᱱᱟ ᱦᱚᱲ? ᱦᱳᱭ, ᱠᱟᱹᱴᱷᱤ ᱫᱚ ᱤᱧ ᱴᱷᱮᱡ ᱜᱮ ᱛᱟᱦᱮᱸ ᱠᱟᱱᱟ᱾ ᱟᱫᱚ ᱜᱟᱹᱰᱤᱢ ᱟᱫ ᱟᱠᱟᱫ ᱛᱤᱧᱟ᱾ ᱜᱟᱹᱰᱤᱢ ᱟᱫ ᱟᱠᱟᱫ ᱛᱤᱧᱟ᱾ ᱜᱟᱹᱰᱤᱢ ᱟᱫ ᱟᱠᱟᱫ ᱛᱤᱧᱟ᱾ ᱦᱤᱞᱤ, ᱦᱤᱞᱤ᱾ ᱦᱮᱸ? ᱦᱟᱯᱮᱧ ᱠᱤᱨᱤᱧ ᱱᱤᱛᱚᱜ ᱦᱟᱞᱟ ᱟᱢᱟ᱾ ᱟᱢ ᱫᱟᱫᱟ ᱪᱮᱫ ᱡᱚᱵᱟᱵ ᱤᱧ ᱮᱢᱟᱭᱟ ᱞᱟᱹᱭ ᱢᱮᱥᱮ? ᱡᱟᱦᱟᱱᱟᱜ ᱜᱮᱢ ᱮᱢᱟᱫᱮ ᱠᱤᱨᱤᱧ ᱦᱟᱞᱟ ᱟᱢᱟᱹᱧ, ᱟᱞᱚᱢ ᱞᱟᱹᱭᱟᱭᱟ ᱪᱮᱫ ᱦᱚᱸ᱾ ᱯᱩᱭᱥᱟᱹᱢ ᱮᱢᱟᱹᱧᱟ? ᱠᱤᱨᱤᱧ ᱟᱹᱧᱟᱢ? ᱟᱞᱚᱢ ᱞᱟᱹᱭᱟᱭᱟ, ᱤᱧ ᱢᱮᱨᱚᱢ ᱰᱟᱝᱨᱤ ᱡᱚᱛᱚᱧ ᱟᱹᱠᱷᱨᱤᱧ ᱠᱚᱣᱟ, ᱜᱟᱹᱰᱤᱧ ᱠᱤᱨᱤᱧ ᱦᱟᱞᱟ ᱟᱢᱟ᱾ ᱴᱷᱤᱠ ᱜᱮᱭᱟ, ᱛᱤᱱᱟᱹᱜ ᱫᱤᱱ ᱛᱮᱢ ᱦᱟᱞᱟ ᱟᱹᱧᱟ ᱞᱟᱹᱭ ᱢᱮ? ᱦᱮᱸ, ᱦᱟᱞᱟ ᱵᱟᱨᱭᱟ ᱠᱟᱹᱥᱤ ᱦᱮᱱᱟᱜ ᱠᱤᱱ ᱛᱤᱧᱟ, ᱦᱮᱸ᱾ ᱠᱟᱹᱥᱤ ᱢᱮᱨᱚᱢ, ᱦᱮᱸ? ᱥᱩᱠᱨᱤ ᱢᱤᱫᱴᱤᱡ ᱢᱮᱱᱟᱭ ᱛᱟᱢᱟ? ᱥᱩᱠᱨᱤ ᱢᱤᱫᱴᱮᱱ ᱦᱮᱱᱟᱭᱟ, ᱩᱱᱤ 10,000, ᱩᱱᱠᱤᱱ ᱦᱚᱸ 10,000 ᱠᱟᱛᱮᱫ ᱠᱤᱱ ᱫᱟᱢᱚᱜᱼᱟ, 30,000 ᱦᱩᱭᱩᱜ ᱛᱤᱧᱟ, ᱦᱮᱸ? ᱟᱪᱪᱷᱟ᱾ ᱟᱨ ᱵᱮᱝᱠ ᱨᱮ ᱦᱮᱱᱟᱜ ᱛᱤᱧᱟ 20,000, 50,000 ᱜᱟᱱᱤᱧ ᱮᱢ ᱦᱟᱛᱟᱲᱟᱢᱟ ᱜᱟᱹᱰᱤ, ᱟᱨ ᱢᱤᱫᱴᱮᱱ 25,000 ᱛᱮ ᱜᱟᱹᱰᱤ ᱦᱩᱭᱩᱜᱼᱟ? 60,000 ᱨᱮᱱᱟᱜ ᱜᱟᱹᱰᱤ ᱵᱟᱢ ᱴᱷᱤᱠᱟᱹᱭᱟ? ᱦᱳᱭ ᱡᱮ, ᱟᱫᱚ ᱞᱟᱝ ᱠᱤᱨᱤᱧ ᱦᱟᱛᱟᱲᱟ ᱟᱨ 10,000 ᱫᱚ ᱛᱟᱭᱚᱢ ᱛᱤᱧ ᱮᱢᱟᱢᱟ᱾ ᱛᱟᱭᱚᱢ ᱛᱮ? ᱦᱩᱭᱱᱟ? ᱤᱧ ᱜᱟᱯᱟ ᱯᱩᱞᱤᱥ ᱥᱴᱮᱥᱚᱱ ᱞᱟᱝ ᱥᱮᱱᱚᱜᱼᱟ, ᱵᱟᱠᱷᱟᱡ ᱚᱱᱟ ᱠᱩᱢᱵᱽᱲᱩ ᱨᱤᱯᱳᱨᱴ ᱞᱟᱝ ᱚᱞ ᱦᱚᱴᱚ ᱠᱟᱜᱼᱟ ᱯᱩᱞᱤᱥ ᱥᱴᱮᱥᱚᱱ᱾ ᱠᱩᱢᱵᱽᱲᱩ ᱨᱤᱯᱳᱨᱴ, ᱦᱚᱸ, ᱴᱷᱤᱠ ᱜᱮᱭᱟ᱾ ᱪᱚᱞᱚ ᱱᱤᱛᱚᱜ ᱜᱮ ᱵᱟᱠᱷᱟᱡ᱾ ᱱᱤᱛᱚᱜ ᱜᱮ? ᱦᱮᱸ? ᱱᱤᱛᱚᱜ ᱠᱚᱫᱚ ᱵᱟᱝᱟ, ᱟᱢ ᱫᱚ ᱚᱲᱟᱜ ᱪᱟᱞᱟᱜ ᱢᱮ ᱫᱚ, ᱤᱧ ᱮᱠᱞᱟᱧ ᱪᱟᱞᱟᱜ ᱠᱟᱱᱟ ᱯᱩᱞᱤᱥ ᱥᱴᱮᱥᱚᱱ ᱫᱚ᱾ ᱤᱧ ᱫᱚ ᱵᱟᱹᱧ ᱪᱟᱞᱟᱜᱼᱟ᱾ ᱪᱟᱞᱟᱜ ᱟᱢ, ᱱᱚᱝᱠᱟ ᱵᱷᱩᱞ ᱵᱷᱩᱛᱲᱟᱹᱝ ᱠᱟᱛᱮ ᱚᱸᱰᱮ ᱫᱚ ᱟᱢ ᱮᱜᱮᱨ ᱦᱚᱪᱚᱭᱮ ᱞᱟᱝ ᱦᱟᱸᱜ᱾ ᱚᱸᱰᱮ ᱦᱚᱸ ᱥᱚᱣᱟ ᱦᱟᱸᱜ ᱵᱟᱥᱮ᱾ ᱟᱫᱚ? ᱦᱳᱭ᱾ ᱦᱳᱭ, ᱦᱤᱞᱤ, ᱟᱞᱚᱢ ᱵᱷᱟᱹᱵᱤᱛᱚᱜᱼᱟ, ᱦᱮᱸ? ᱤᱧᱤᱧ ᱞᱟᱹᱭᱟᱫ ᱢᱮᱭᱟ, ᱢᱟᱱᱮ, ᱤᱧ ᱵᱟᱨᱥᱤᱧ ᱚᱠᱛᱚ ᱤᱢᱟᱹᱧ ᱢᱮ, ᱤᱧ ᱩᱱᱠᱩ ᱥᱩᱠᱨᱤ ᱢᱮᱨᱚᱢ ᱡᱚᱛᱚ ᱟᱹᱠᱷᱨᱤᱧ ᱪᱟᱵᱟ ᱠᱟᱛᱮ ᱟᱨ ᱵᱮᱝᱠ ᱠᱷᱚᱡ ᱯᱩᱭᱥᱟᱹ ᱩᱰᱩᱠ ᱠᱟᱛᱮ ᱱᱟᱣᱟ ᱜᱟᱹᱰᱤ ᱢᱤᱫᱴᱟᱝ ᱞᱟᱝ ᱚᱰᱚᱠᱟᱢᱟ, ᱢᱮᱱᱠᱷᱟᱱ ᱤᱧ ᱫᱟᱫᱟ ᱫᱚ ᱦᱟᱸᱜ ᱟᱞᱚᱢ ᱞᱟᱹᱭᱟᱭᱟ, ᱩᱱᱤ ᱫᱚ ᱵᱟᱦᱨᱮ ᱫᱤᱥᱚᱢ ᱨᱮ ᱦᱮᱱᱟᱭᱟ᱾ ᱴᱷᱤᱠ ᱜᱮᱭᱟ, ᱟᱨ ᱵᱟᱢ ᱨᱩᱣᱟᱹᱲᱟᱹᱧᱟ ᱡᱩᱫᱤ ᱜᱟᱹᱰᱤ ᱥᱮ, ᱟᱢ ᱫᱟᱫᱟᱧ ᱯᱷᱳᱱᱟᱭᱟ᱾ ᱟᱞᱚᱢ ᱯᱷᱳᱱᱟᱭᱟ, ᱯᱷᱳᱱ ᱠᱟᱛᱮ ᱟᱞᱚᱢ ᱞᱟᱹᱭᱟᱭᱟ, ᱵᱟᱠᱷᱟᱡ ᱩᱱᱤ ᱵᱟᱦᱨᱮ ᱫᱤᱥᱚᱢ ᱠᱷᱚᱱᱮ ᱦᱤᱡᱩᱜᱼᱟᱭ ᱨᱟᱹᱜᱤ ᱠᱟᱛᱮ, ᱪᱷᱩᱨᱤ ᱛᱟᱱᱟᱜ ᱮ ᱥᱚᱵᱚᱜ ᱤᱧᱟᱭ, ᱟᱹᱰᱤ ᱡᱳᱨᱮ ᱨᱟᱹᱜᱤᱭᱟᱭ ᱤᱧ ᱫᱟᱫᱟ ᱫᱚ᱾ ᱟᱹᱰᱤ ᱡᱳᱨᱮ ᱨᱟᱹᱜᱤ ᱵᱟᱠᱷᱟᱱ᱾ ᱦᱳᱭ᱾ ᱵᱟᱠᱷᱟᱱ ᱱᱚᱣᱟ ᱡᱚᱱᱚᱜ ᱴᱩᱴᱠᱤ ᱟᱢᱟᱜ ᱫᱮᱭᱟ ᱨᱮ ᱫᱟᱞ ᱫᱟᱞ ᱛᱮᱧ ᱨᱟᱹᱯᱩᱫ ᱜᱚᱫ ᱠᱟᱜᱼᱟ᱾ ᱯᱩᱨᱟᱹ ᱚᱱᱠᱟᱱᱟᱜ ᱜᱤᱧ ᱠᱤᱨᱤᱧ ᱦᱟᱞᱟ ᱟᱢᱟ᱾ ᱴᱷᱤᱠ ᱜᱮᱭᱟ ᱛᱚᱵᱮ᱾ ᱟᱞᱚᱢ ᱞᱟᱹᱭ ᱵᱟᱲᱟᱭᱟ, ᱦᱩᱭᱱᱟ? ᱦᱳᱭ, ᱦᱳᱭ, ᱴᱷᱤᱠ ᱜᱮᱭᱟ᱾ ᱯᱩᱞᱤᱥ ᱡᱩᱫᱤ ᱠᱚ ᱧᱟᱢ ᱠᱷᱟᱱ ᱫᱚ ᱯᱩᱭᱥᱟᱹ ᱫᱚ ᱦᱟᱸᱜ ᱨᱩᱣᱟᱹᱲᱟᱹᱧ ᱢᱮ, ᱦᱮᱸ? ᱦᱚᱸ, ᱨᱩᱣᱟᱹᱲ ᱠᱟᱜ ᱛᱟᱢᱟᱹᱧ ᱦᱟᱸᱜ᱾ ᱦᱩᱭᱱᱟ? ᱯᱩᱞᱤᱥ ᱠᱚ ᱧᱟᱢ ᱞᱮᱠᱷᱟᱱ ᱫᱚ ᱯᱩᱭᱥᱟᱹ ᱫᱚᱧ ᱨᱩᱣᱟᱹᱲ ᱠᱟᱜ ᱛᱟᱢᱟ ᱦᱟᱸᱜ᱾ ᱪᱚᱞᱚ, ᱪᱚᱞᱚ᱾